ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱵᱷᱟᱸᱰᱟᱱ ᱵᱤᱱᱛᱤ ᱨᱮᱭᱟᱜ ᱛᱮᱥᱟᱨ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱫᱷᱟᱱᱚ ᱢᱟᱹᱡᱷᱤ ᱫᱚ ᱚᱱᱮ ᱚᱱᱟ ᱪᱮᱛᱟᱱ ᱫᱤᱥᱚᱢ ᱥᱮᱫ ᱨᱮᱫᱚ ᱱᱟᱯᱟᱭ ᱛᱮᱜᱮ ᱫᱤᱱ ᱠᱚᱫᱚᱭ ᱵᱤᱛᱟᱹᱣ ᱯᱟᱨᱚᱢ ᱤᱫᱤᱭᱮᱫ ᱠᱟᱱ ᱛᱟᱦᱮᱸᱫ᱾ ᱜᱷᱟᱨᱚᱸᱡᱽ ᱨᱮᱦᱚᱸ ᱚᱱᱮ ᱥᱩᱞᱩᱠ ᱱᱤᱨᱟᱹᱭ ᱫᱚ ᱪᱮᱲᱮᱢ ᱪᱮᱲᱮᱢ ᱜᱮ ᱯᱮᱨᱮᱡ ᱥᱟᱲᱮᱨ ᱞᱮᱱ ᱛᱟᱭ ᱛᱟᱦᱮᱸᱫ ᱠᱟᱱᱟ᱾ ᱚᱲᱟᱜ ᱨᱮ ᱟᱡ ᱨᱮᱱ ᱠᱩᱲᱤ ᱜᱤᱫᱽᱨᱟᱹ ᱠᱚ ᱮᱱᱮ ᱜᱮᱠᱚ ᱦᱟᱨᱟ ᱩᱢᱮᱨ ᱜᱚᱫᱚᱜ ᱠᱟᱱᱟ᱾ ᱦᱟᱸᱥ ᱠᱷᱮᱞ, ᱦᱮᱸᱥᱮᱡ ᱥᱮᱠᱮᱡ ᱱᱟᱯᱟᱭ ᱛᱮᱜᱮ ᱩᱱᱠᱩ ᱠᱚ ᱟᱛᱮᱫ ᱫᱤᱱ ᱠᱚᱫᱚᱭ ᱵᱤᱛᱟᱹᱣ ᱯᱟᱨᱚᱢᱮᱫ ᱠᱟᱱ ᱛᱟᱦᱮᱸᱫ᱾ ᱢᱮᱱᱠᱷᱟᱱ ᱩᱱᱠᱩ ᱦᱟᱨᱟᱜ ᱠᱟᱱ ᱛᱟᱭ ᱠᱚ ᱠᱩᱲᱤ ᱜᱤᱫᱽᱨᱟᱹ, ᱩᱱᱠᱩᱣᱟᱜ ᱚᱱᱟ ᱩᱢᱮᱨ ᱜᱮ ᱩᱱᱨᱮ ᱩᱱᱤᱭᱟᱜ ᱠᱟᱞ ᱫᱚ ᱦᱩᱭᱮᱱ ᱛᱟᱭᱟ᱾ ᱚᱱᱮ ᱮᱱᱛᱮᱫ ᱫᱷᱟᱱᱚ ᱢᱟᱹᱡᱷᱤ ᱡᱟᱦᱟᱸ ᱨᱮᱭ ᱛᱟᱦᱮᱸ ᱠᱟᱱᱟ, ᱚᱱᱟ ᱴᱚᱞᱟ ᱨᱮᱜᱮ ᱛᱩᱲᱩᱠ ᱠᱚᱦᱚᱸ ᱠᱚ ᱵᱟᱥᱟ ᱰᱮᱨᱟ ᱞᱮᱱ ᱛᱟᱦᱮᱸᱫ᱾ ᱢᱤᱨᱡᱟᱹ ᱧᱩᱛᱩᱢᱟᱱᱤᱡ ᱢᱤᱫᱴᱟᱝ ᱛᱩᱲᱩᱠ ᱫᱚ ᱚᱠᱟ ᱥᱮᱡ ᱠᱷᱚᱱ ᱪᱚ ᱦᱮᱡ ᱠᱟᱛᱮᱫ ᱚᱸᱰᱮ ᱟᱡ ᱨᱮᱱ ᱡᱟᱹᱲ ᱠᱚᱭ ᱯᱟᱨᱪᱟᱣ ᱰᱷᱮᱨ ᱞᱮᱫ ᱠᱚ ᱠᱟᱱ ᱛᱟᱦᱮᱸᱫ ᱠᱟᱱᱟ᱾ ᱟᱫᱚ ᱚᱱᱮ ᱫᱷᱟᱱᱚ ᱢᱟᱹᱡᱷᱤ ᱨᱮᱱ ᱦᱟᱨᱟ ᱩᱢᱮᱨ ᱠᱩᱲᱤ ᱜᱤᱫᱽᱨᱟᱹ ᱠᱚᱣᱟᱜ ᱯᱚᱦᱟᱞ ᱦᱚᱲᱢᱚ ᱧᱮᱞ ᱠᱟᱛᱮᱫ ᱩᱱᱠᱩ ᱛᱩᱲᱩᱠ ᱠᱚᱲᱟ ᱠᱚᱣᱟᱜ ᱦᱚᱸ ᱟᱠᱚᱣᱟᱜ ᱡᱩᱣᱟᱹᱱ ᱢᱚᱱᱮ ᱨᱮ ᱢᱤᱫ ᱞᱮᱠᱟᱱᱟᱜ ᱴᱮᱴᱣᱟᱥ ᱩᱱᱨᱮ ᱥᱮᱴᱮᱨᱟᱫ ᱠᱚᱣᱟ, ᱡᱟᱦᱟᱸ ᱫᱚᱠᱚ ᱢᱮᱱᱮᱫ ᱠᱟᱱᱟ ᱚᱱᱮ ᱩᱱᱠᱩ ᱠᱩᱲᱤ ᱜᱤᱫᱽᱨᱟᱹ ᱠᱚᱣᱟᱜ ᱡᱩᱣᱟᱹᱱ ᱡᱷᱟᱨᱱᱟ ᱰᱟᱹᱰᱤ ᱫᱟᱜ ᱥᱩᱡ ᱡᱚᱝ ᱞᱮᱠᱟᱱᱟᱜ᱾ ᱩᱱᱨᱮ ᱩᱱᱠᱩ ᱫᱚ ᱫᱷᱟᱱᱚ ᱢᱟᱹᱡᱷᱤ ᱨᱮᱱ ᱩᱱᱠᱩ ᱠᱩᱲᱤ ᱜᱤᱫᱽᱨᱟᱹ ᱠᱚ ᱚᱱᱮ ᱩᱠᱩ ᱫᱟᱱᱟᱝ ᱟᱫᱷᱲᱟᱣ ᱠᱚ ᱞᱟᱹᱜᱤᱫ ᱛᱮᱠᱚ ᱪᱟᱹᱨᱤᱛ ᱵᱟᱲᱟᱭᱮᱫ ᱠᱚ ᱠᱟᱱ ᱛᱟᱦᱮᱸᱫ᱾ ᱢᱤᱫ ᱫᱤᱱᱚᱜ ᱢᱟ ᱚᱱᱠᱟᱜᱮ ᱚᱱᱮ ᱫᱷᱟᱱᱚ ᱢᱟᱹᱡᱷᱤᱭᱤᱡ ᱢᱤᱫ ᱠᱩᱲᱤ ᱜᱤᱫᱽᱨᱟᱹ ᱯᱩᱠᱷᱨᱤ ᱜᱷᱟᱴ ᱛᱮ ᱫᱟᱜ ᱞᱩᱭ ᱪᱟᱞᱟᱣ ᱞᱮᱱ ᱚᱠᱛᱚ ᱫᱟᱱᱟᱝ ᱠᱷᱚᱱ ᱢᱤᱫ ᱛᱩᱲᱩᱠ ᱠᱚᱲᱟ ᱫᱚ ᱩᱱᱤᱭᱟᱜ ᱫᱟᱜ ᱴᱷᱤᱞᱤ ᱫᱚᱭ ᱵᱟᱹᱴᱩᱲ ᱵᱷᱩᱜᱟᱹᱜ ᱠᱮᱫ ᱛᱟᱭᱟ᱾ ᱟᱨᱦᱚᱸ ᱚᱱᱮ ᱴᱩᱴᱤ ᱴᱩᱴᱤ ᱫᱚᱦᱲᱟ ᱠᱟᱛᱮ ᱜᱮ ᱚᱱᱟ ᱫᱚᱭ ᱴᱩᱴᱤ ᱤᱞᱟᱹᱫ ᱜᱚᱫ ᱠᱟᱫ ᱛᱟᱭᱟ᱾ ᱠᱷᱟᱱ ᱜᱮ ᱴᱷᱤᱞᱤ ᱫᱟᱜ ᱢᱟ ᱵᱚᱰᱮᱭᱮᱱᱟ᱾ ᱚᱲᱟᱜ ᱨᱮᱭ ᱦᱮᱡ ᱮᱱᱨᱮ ᱮᱸᱜᱟᱛ ᱛᱮᱫ ᱮ ᱧᱮᱞ ᱮᱫᱟ, ᱴᱷᱤᱞᱤ ᱫᱟᱜ ᱢᱟ ᱵᱚᱰᱮ ᱟᱠᱟᱱᱟ᱾ ᱟᱫᱚ ᱠᱩᱲᱤ ᱜᱤᱫᱽᱨᱟᱹ ᱛᱟᱭᱮ ᱠᱩᱞᱤᱭᱮ ᱠᱟᱱᱟ, "ᱮ ᱵᱤᱴᱤ, ᱪᱤᱠᱟᱹᱛᱮ ᱴᱷᱤᱞᱤ ᱫᱟᱜ ᱫᱚ ᱵᱚᱰᱮᱭᱮᱱᱟ?" ᱩᱱᱨᱮ ᱠᱩᱲᱤ ᱜᱤᱫᱽᱨᱟᱹ ᱫᱚ ᱮᱸᱜᱟᱛ ᱛᱮᱫ ᱴᱷᱮᱱ ᱚᱱᱟ ᱠᱟᱛᱷᱟ ᱫᱚᱭ ᱞᱟᱹᱭ ᱥᱚᱫᱚᱨ ᱠᱮᱫᱼᱟ᱾